ᱥᱟᱱᱟᱢ ᱠᱚᱜᱮ ᱥᱟᱹᱜᱩᱱ ᱡᱚᱦᱟᱨ᱾ ᱛᱮᱦᱮᱧ ᱱᱚᱜᱼᱚᱭ ᱵᱚᱱ ᱧᱮᱞᱮᱜᱼᱟ ᱠᱚᱞᱞᱟᱱᱤ ᱨᱮᱱᱟᱜ ᱵᱤᱨ ᱥᱤᱫᱩ ᱱᱚᱜᱚᱨ ᱟᱹᱛᱩ ᱨᱮᱱᱟᱜ ᱡᱚᱵᱮ ᱴᱚᱞᱟ ᱨᱮ ᱛᱮᱦᱮᱧ ᱠᱚ ᱵᱷᱟᱸᱰᱟᱱ ᱜᱤᱨᱟᱹ ᱠᱚ ᱛᱚᱞᱮᱜᱼᱟ᱾ ᱟᱫᱚ ᱚᱱᱟ ᱵᱷᱟᱸᱰᱟᱱ ᱜᱤᱨᱟᱹ ᱜᱮ ᱪᱮᱫ ᱞᱮᱠᱟ ᱠᱚ ᱛᱚᱞᱮᱜᱼᱟ, ᱚᱱᱟ ᱜᱮ ᱫᱮᱞᱟ ᱵᱩᱴᱟᱹ ᱥᱟᱺᱦᱤᱡ ᱵᱚᱱ ᱧᱮᱞ ᱞᱮᱜᱮ᱾ ᱤᱧ ᱥᱟᱞᱟᱜ ᱡᱚᱲᱟᱣ ᱨᱮ ᱛᱟᱦᱮᱱ ᱛᱟᱵᱚᱱ ᱯᱮ᱾ ᱱᱚᱜᱼᱚᱭ ᱛᱟᱨᱟᱝ ᱱᱤᱛᱚᱜ ᱵᱚᱱ ᱧᱮᱞᱮᱜᱼᱟ, ᱮᱛᱚᱦᱚᱵᱮᱜᱼᱟ ᱠᱚ᱾ ᱱᱚᱜᱼᱚᱭ ᱱᱤᱛᱚᱜ ᱫᱚ ᱜᱮᱡ ᱜᱩᱨᱤᱡᱮᱜᱼᱟ ᱠᱚ, ᱵᱚᱸᱜᱟ ᱵᱩᱨᱩᱭᱟ ᱠᱚ ᱢᱟᱲᱟᱝ, ᱤᱱᱟᱹ ᱯᱚᱨᱮ ᱛᱮ ᱦᱟᱸᱜ ᱵᱷᱟᱸᱰᱟᱱ ᱜᱤᱨᱟᱹ ᱠᱚ ᱛᱚᱞᱟ ᱪᱮᱫ ᱞᱮᱠᱟ, ᱚᱱᱟ ᱜᱮ ᱫᱮᱞᱟ ᱤᱧ ᱥᱟᱞᱟᱜ ᱵᱚᱱ ᱧᱮᱞᱟ᱾ ᱱᱚᱣᱟ ᱵᱚᱸᱜᱟ ᱵᱩᱨᱩ ᱵᱚᱱ ᱧᱮᱞᱟ, ᱵᱚᱸᱜᱟ ᱵᱩᱨᱩ ᱠᱟᱛᱮᱫ ᱜᱮ ᱵᱷᱟᱸᱰᱟᱱ ᱜᱤᱨᱟᱹ ᱛᱚᱞ ᱠᱚ ᱮᱛᱚᱦᱚᱵᱟ᱾ ᱱᱚᱣᱟ ᱨᱮ ᱚᱠᱚᱭ ᱜᱚᱡ ᱜᱩᱨᱩ ᱠᱟᱱᱟ, ᱩᱱᱤ ᱠᱚ ᱧᱩᱛᱩᱢᱮᱭᱟ, ᱚᱱᱟ ᱥᱟᱞᱟᱜ ᱢᱟᱨᱟᱝ ᱵᱩᱨᱩ ᱠᱚ ᱧᱩᱛᱩᱢ ᱠᱚᱣᱟ, ᱚᱱᱠᱟᱱᱟᱜ ᱟᱹᱰᱤ ᱨᱚᱠᱚᱢ ᱵᱟᱠᱷᱮᱬ ᱢᱮᱱᱟᱜᱼᱟ᱾ ᱚᱱᱟ ᱫᱚ ᱦᱚᱭᱛᱳ ᱵᱟᱲᱟᱭ ᱜᱮᱭᱟ ᱯᱮ᱾ ᱢᱟ ᱛᱟᱦᱚᱞᱮ ᱧᱮᱞ ᱛᱟᱵᱚᱱ ᱯᱮ᱾ ᱱᱚᱜᱼᱚᱭ ᱛᱟᱨᱟᱝ ᱦᱟᱺᱰᱤ ᱠᱚ ᱪᱚᱰᱚᱨᱮᱜᱼᱟ ᱱᱤᱛᱚᱜ᱾ ᱟᱫᱚ ᱢᱤᱫ ᱦᱚᱲᱮ ᱟᱹᱲᱛᱤᱭᱟ ᱟᱨ ᱢᱤᱫ ᱦᱚᱲᱮ ᱮᱢᱟᱭᱟ᱾ ᱱᱚᱜᱼᱚᱭ ᱠᱚ ᱵᱚᱸᱜᱟᱭᱮᱜᱼᱟ᱾ ᱢᱟ ᱛᱟᱦᱚᱞᱮ ᱢᱚᱱᱮ ᱩᱨᱤᱡ ᱠᱟᱛᱮ ᱧᱮᱞ ᱛᱟᱵᱚᱱ ᱯᱮ᱾ ᱱᱚᱜᱼᱚᱭ ᱵᱚᱸᱜᱟ ᱵᱩᱨᱩ ᱥᱟᱹᱛ ᱠᱟᱛᱮ ᱱᱤᱛᱚᱜ ᱫᱚ ᱯᱮ ᱫᱷᱟᱣ ᱯᱮ ᱨᱚᱠᱚᱢᱮ ᱜᱚᱴᱟ᱾ ᱤᱱᱟᱹ ᱯᱚᱨᱮᱛᱮ ᱜᱚᱴ ᱯᱚᱨᱮ ᱫᱟᱜ ᱮ ᱟᱹᱪᱩᱨᱟ᱾ ᱜᱚᱴᱟ ᱫᱷᱟᱨᱮ ᱫᱟᱜ ᱟᱹᱪᱩᱨ ᱯᱚᱨᱮ ᱟᱨᱚ ᱢᱤᱫ ᱫᱷᱟᱣ ᱜᱚᱴᱟ᱾ ᱱᱤᱭᱟᱹ ᱜᱚᱴ ᱯᱚᱨᱮ ᱛᱟᱭᱱᱚᱢ ᱥᱮᱫ ᱛᱮᱦᱚᱸ ᱚᱱᱠᱟ ᱜᱮ ᱯᱮ ᱫᱷᱟᱣ ᱜᱚᱴᱟ, ᱛᱚᱵᱮ ᱟᱱᱟᱜ ᱜᱮ ᱵᱚᱸᱜᱟ ᱵᱩᱨᱩ ᱠᱚ ᱥᱩᱢᱟᱹᱱᱚᱜᱼᱟ᱾ ᱟᱫᱚ ᱱᱤᱭᱟᱹ ᱯᱚᱨᱮ ᱫᱚ ᱱᱚᱰᱮ ᱡᱟᱦᱟᱸᱭ ᱠᱚᱠᱚ ᱵᱟᱠᱷᱮᱬ ᱠᱮᱜᱼᱟ, ᱟᱫᱚ ᱚᱱᱠᱟ ᱜᱮ ᱟᱹᱛᱩ ᱢᱚᱬᱮ ᱦᱚᱲ ᱨᱤᱱ ᱡᱟᱦᱟᱸᱭ ᱠᱚ ᱦᱮᱡ ᱡᱟᱣᱨᱟ ᱟᱠᱟᱱᱟ ᱦᱟᱸᱜ, ᱩᱱᱠᱩ ᱜᱮ ᱱᱚᱣᱟ ᱵᱚᱸᱜᱟ ᱨᱮᱱᱟᱜ ᱥᱟᱨᱮᱡ ᱛᱮᱫ ᱫᱚᱠᱚ ᱪᱮᱯᱮᱡ ᱦᱟᱹᱴᱤᱧᱟ᱾ ᱵᱷᱟᱸᱰᱟᱱ ᱜᱤᱨᱟᱹ ᱛᱚᱞ ᱨᱮᱫᱚ ᱱᱚᱜᱼᱚ ᱱᱚᱝᱠᱟ ᱥᱩᱛᱟᱹᱢ ᱠᱚ ᱥᱟᱥᱟᱝᱟᱜᱼᱟ᱾ ᱟᱫᱚ ᱥᱩᱛᱟᱹᱢ ᱥᱟᱥᱟᱝ ᱯᱚᱨᱮ ᱱᱚᱣᱟ ᱫᱚ ᱟᱨ ᱠᱚ ᱜᱟᱹᱸᱰ ᱟᱠᱚ᱾ ᱢᱤᱫ ᱫᱷᱟᱣ ᱠᱚ ᱜᱟᱹᱸᱰᱟ᱾ ᱱᱚᱣᱟ ᱢᱤᱫ ᱫᱷᱟᱣ ᱜᱟᱹᱸᱰ ᱠᱟᱛᱮᱫ ᱛᱮ ᱢᱤᱫᱴᱟᱝ ᱯᱷᱩᱲᱩᱜ ᱨᱮ ᱟᱫᱽᱣᱟ ᱪᱟᱣᱞᱮ ᱠᱚ ᱫᱚᱦᱚᱭᱟ, ᱚᱱᱟ ᱥᱟᱞᱟᱜ ᱛᱮ ᱢᱤᱫᱴᱟᱝ ᱥᱩᱛᱟᱹᱢ ᱜᱟᱹᱸᱰ ᱠᱚ ᱫᱚᱦᱚᱭᱟ ᱟᱨ ᱫᱷᱩᱵᱤ ᱜᱷᱟᱥ ᱠᱚ ᱫᱚᱦᱚᱭᱟ᱾ ᱟᱨ ᱱᱚᱣᱟ ᱜᱮᱠᱚ ᱢᱮᱛᱟᱜ ᱠᱟᱱᱟ ᱵᱷᱟᱸᱰᱟᱱ ᱜᱤᱨᱟᱹ ᱫᱚ᱾ ᱟᱨ ᱡᱩᱫᱤ ᱵᱟᱞᱟ ᱥᱟᱠᱟ ᱜᱤᱨᱟᱹ ᱠᱷᱟᱱ ᱫᱚ ᱵᱟᱨᱭᱟ ᱜᱟᱹᱸᱰ ᱛᱟᱦᱮᱱᱟ, ᱚᱱᱟ ᱦᱚᱸ ᱱᱚᱣᱟ ᱯᱷᱩᱲᱩᱜ ᱨᱮᱠᱚ ᱫᱚᱦᱚᱭ ᱛᱮ ᱚᱱᱟ ᱟᱞᱟᱫᱟ ᱛᱮ ᱚᱱᱟ ᱠᱚ ᱜᱟᱹᱸᱰᱟ᱾ ᱟᱨ ᱤᱱᱟᱹ ᱥᱟᱞᱟᱜ ᱛᱮᱦᱚᱸ ᱪᱟᱣᱞᱮ ᱦᱚᱸᱠᱚ ᱥᱚᱝᱟ᱾ ᱟᱫᱚ ᱪᱟᱣᱞᱮ ᱫᱚ ᱦᱟᱺᱰᱤ ᱠᱚ ᱫᱚᱦᱚᱭ ᱠᱷᱟᱹᱛᱤᱨ ᱠᱚ ᱥᱚᱝᱟ᱾ ᱟᱫᱚ ᱱᱚᱣᱟ ᱵᱷᱟᱸᱰᱟᱱ ᱨᱮᱫᱚ ᱦᱟᱸᱜ ᱱᱚᱣᱟ ᱡᱚᱵᱮ ᱴᱚᱞᱟ ᱨᱮᱫᱚ ᱥᱮ ᱮᱴᱟᱜ ᱠᱚᱨᱮ ᱫᱚ ᱦᱟᱸᱜ ᱪᱮᱫ ᱞᱮᱠᱟ ᱚᱱᱟ ᱫᱚ ᱵᱟᱹᱧ ᱵᱟᱲᱟᱭᱟ, ᱠᱤᱱᱛᱩ ᱡᱚᱵᱮ ᱴᱚᱞᱟ ᱨᱮᱫᱚ ᱦᱟᱸᱜ 7 ᱴᱩᱠᱩᱡ ᱦᱟᱺᱰᱤ ᱠᱚ ᱥᱚᱝᱮᱜᱼᱟ᱾ ᱱᱚᱣᱟ ᱫᱚ ᱵᱷᱟᱸᱰᱟᱱ ᱠᱷᱟᱹᱛᱤᱨ ᱛᱮ ᱟᱨ ᱥᱤᱥᱤᱨ ᱦᱟᱺᱰᱤ ᱢᱮᱥᱟ ᱛᱮ᱾ ᱟᱫᱚ ᱱᱚᱣᱟ 7 ᱴᱩᱠᱩᱡ ᱦᱟᱺᱰᱤ ᱥᱚᱝ ᱠᱟᱛᱮᱫ ᱟᱹᱛᱩ ᱠᱚᱨᱮᱱ ᱡᱟᱦᱟᱸᱭ ᱦᱟᱸᱜ ᱢᱮᱱᱟᱜ ᱠᱚᱫᱚ ᱩᱱᱠᱩ ᱠᱚ ᱱᱚᱣᱟ ᱫᱚᱠᱚ ᱮᱢᱟ ᱠᱚᱣᱟ ᱠᱚ᱾ ᱟᱨ 7 ᱴᱩᱠᱩᱡ ᱦᱟᱺᱰᱤ ᱫᱚ ᱩᱱᱠᱩ ᱜᱮ ᱦᱟᱸᱜ ᱦᱟᱹᱨ ᱠᱟᱛᱮᱫ ᱴᱷᱤᱠ ᱴᱟᱭᱤᱢ ᱚᱠᱛᱚ, ᱡᱮᱢᱚᱱ 23/3/2025 ᱦᱤᱞᱳᱜ ᱦᱤᱡᱩᱜ, ᱢᱟᱱᱮ ᱦᱤᱡᱩᱜ ᱠᱟᱱ ᱥᱟᱢᱟᱝ ᱨᱮ ᱚᱠᱟ ᱨᱚᱵᱤᱵᱟᱨ, ᱚᱱᱟ ᱨᱚᱵᱤᱵᱟᱨ ᱨᱮ ᱦᱟᱸᱜ ᱱᱚᱣᱟ ᱵᱷᱟᱸᱰᱟᱱ ᱫᱚᱠᱚ ᱫᱤᱱ ᱟᱠᱟᱜᱼᱟ᱾ ᱟᱫᱚ ᱤᱱᱟᱹ ᱫᱤᱱ ᱛᱮᱫᱚ ᱱᱚᱣᱟ ᱵᱷᱟᱸᱰᱟᱱ ᱦᱟᱺᱰᱤ ᱤᱥᱤᱱ ᱠᱟᱛᱮᱫ ᱱᱚᱰᱮ ᱵᱷᱟᱸᱰᱟᱱ ᱚᱲᱟᱜ ᱠᱚ ᱟᱹᱜᱩ ᱦᱚᱴᱚ ᱠᱟᱜᱼᱟ᱾ ᱟᱨ ᱱᱚᱣᱟ ᱛᱮᱜᱮ ᱠᱟᱹᱢᱤ ᱦᱚᱨᱟ ᱠᱚᱠᱚ ᱥᱟᱹᱛᱟ᱾ ᱱᱚᱜᱼᱚᱭ ᱯᱮ ᱧᱮᱞᱮᱜᱼᱟ, ᱢᱤᱫᱴᱟᱝ ᱯᱷᱩᱲᱩᱜ ᱨᱮ ᱟᱫᱽᱣᱟ ᱪᱟᱣᱞᱮ ᱟᱨ ᱫᱷᱩᱵᱤ ᱜᱷᱟᱥ ᱟᱨ ᱚᱱᱟ ᱥᱟᱥᱟᱝ ᱟᱠᱟᱫ ᱥᱩᱛᱟᱹᱢ ᱫᱚ ᱠᱚ ᱫᱚᱦᱚ ᱠᱮᱜᱼᱟ᱾ ᱟᱫᱚ ᱱᱚᱣᱟ ᱫᱚ ᱢᱤᱫᱴᱟᱝ ᱵᱷᱟᱸᱰᱟᱱ ᱜᱤᱨᱟᱹ ᱠᱚ ᱧᱩᱛᱩᱢ ᱠᱮᱜᱼᱟ᱾ ᱟᱫᱚ ᱱᱚᱣᱟ ᱵᱷᱟᱸᱰᱟᱱ ᱜᱤᱨᱟᱹ ᱫᱚ ᱟᱫᱚ ᱟᱹᱛᱩ ᱨᱤᱱ ᱢᱚᱬᱮ ᱢᱟᱯᱟᱧᱡᱤ ᱡᱟᱦᱟᱸᱭ ᱠᱚ ᱥᱟᱵ ᱟᱠᱟᱫᱮᱭᱟ, ᱩᱱᱤᱜᱮ ᱱᱚᱣᱟ ᱜᱤᱨᱟᱹ ᱫᱚ ᱥᱮᱴᱮᱨ ᱦᱚᱴᱚ ᱠᱟᱜᱼᱟ ᱚᱠᱛᱚ ᱡᱟᱹᱱᱤᱡ᱾ ᱟᱨ ᱚᱠᱛᱚ ᱡᱟᱹᱱᱤᱡ ᱮ ᱱᱮᱰᱟ ᱜᱚᱸᱰᱟ ᱦᱚᱴᱚ ᱠᱟᱜᱼᱟ ᱵᱷᱟᱸᱰᱟᱱ ᱞᱮᱠᱟᱱ ᱫᱤᱱ ᱨᱮᱫᱚ, ᱡᱟᱛᱮ ᱟᱸᱜᱟᱛ ᱟᱸᱜᱟᱛ ᱥᱮᱴᱮᱨ ᱠᱟᱛᱮᱫ ᱵᱷᱟᱸᱰᱟᱱ ᱨᱮᱱᱟᱜ ᱠᱟᱹᱢᱤ ᱦᱚᱨᱟ ᱨᱮᱠᱚ᱾ ᱢᱟ ᱮᱱᱠᱷᱟᱱ ᱥᱟᱱᱟᱢ ᱜᱟᱛᱮ ᱠᱚᱜᱮ ᱱᱮᱠᱥᱴ ᱥᱮᱠᱮᱱᱰ ᱵᱷᱟᱸᱰᱟᱱ ᱵᱷᱤᱰᱤᱭᱳ ᱧᱮᱞ ᱞᱟᱹᱜᱤᱫ ᱛᱮ ᱛᱟᱺᱜᱤ ᱛᱟᱲᱟᱜ ᱨᱮ ᱟᱨ ᱠᱚᱭᱚᱜ ᱨᱮᱵᱚ ᱛᱟᱦᱮᱱ ᱢᱟ᱾ ᱢᱟ ᱛᱟᱦᱞᱮ ᱥᱟᱱᱟᱢ ᱠᱚᱜᱮ ᱡᱚᱦᱟᱨ᱾